ᱨᱟᱹᱥᱠᱟᱹ ᱨᱟᱹᱥᱠᱟᱹ ᱥᱟᱸᱫᱮᱥ, ᱨᱟᱹᱥᱠᱟᱹ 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 ᱥᱟᱸᱫᱮᱥ᱾ ᱫᱟᱨᱟᱭ ᱠᱟᱱ ᱤᱝᱨᱮᱡᱤ 22 ᱰᱤᱥᱮᱢᱵᱚᱨ ᱦᱟᱥᱟ ᱵᱷᱟᱥᱟ ᱡᱤᱛᱠᱟᱹᱨ ᱢᱟᱦᱟ ᱨᱮᱭᱟᱜ ᱨᱟᱹᱥᱠᱟᱹ ᱥᱟᱸᱫᱮᱥ᱾ ᱫᱟᱨᱟᱭ ᱠᱟᱱ ᱤᱝᱨᱮᱡᱤ 22 ᱰᱤᱥᱮᱢᱵᱚᱨ ᱦᱟᱥᱟ ᱵᱷᱟᱥᱟ ᱡᱤᱛᱠᱟᱹᱨ ᱢᱟᱦᱟ ᱨᱮᱭᱟᱜ ᱨᱟᱹᱥᱠᱟᱹ ᱥᱟᱸᱫᱮᱥ᱾ ᱥᱮᱴᱮᱨᱮᱱᱟ ᱥᱮᱸᱜᱮᱞᱟᱜ ᱯᱨᱚᱪᱟᱨ ᱜᱟᱹᱰᱤ ᱟᱯᱮ ᱟᱛᱳ ᱴᱚᱞᱟ ᱯᱟᱲᱟ ᱨᱮ᱾ ᱥᱮᱴᱮᱨᱮᱱᱟ ᱥᱮᱸᱜᱮᱞᱟᱜ ᱯᱨᱚᱪᱟᱨ ᱜᱟᱹᱰᱤ ᱟᱯᱮ ᱟᱛᱳ ᱴᱚᱞᱟ ᱯᱟᱲᱟ ᱨᱮ᱾ ᱟᱸᱡᱚᱢ ᱠᱟᱛᱮ ᱥᱟᱱᱟᱢ ᱦᱚᱲ ᱜᱮ ᱨᱮᱵᱮᱫ ᱫᱚᱦᱚᱭᱟᱵᱚᱱ ᱢᱚᱱᱮ ᱚᱱᱛᱚᱨ ᱨᱮ᱾ ᱵᱚᱭᱦᱟ ᱠᱚ, ᱵᱩᱦᱤᱱ ᱠᱚ, ᱮᱦᱚ ᱴᱚᱞᱟ ᱯᱟᱲᱟ ᱨᱮᱱ ᱢᱟᱹᱡᱷᱤ ᱵᱟᱵᱟ, ᱢᱚᱬᱮ ᱛᱩᱨᱩᱭ ᱠᱚ, ᱥᱟᱱᱟᱢ ᱠᱚᱜᱮ 22 ᱰᱤᱥᱮᱢᱵᱚᱨ ᱦᱟᱥᱟ ᱵᱷᱟᱥᱟ ᱡᱤᱛᱠᱟᱹᱨ ᱢᱟᱦᱟ ᱫᱚᱵᱚᱱ